ᱜᱚᱰ ᱟᱨ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱫᱷᱩᱠᱟᱹᱱᱦᱩ᱾ ᱱᱤᱛᱚᱜ ᱱᱟᱥᱮᱱᱟᱜ ᱵᱟᱡᱟᱨ ᱥᱮᱱ ᱪᱟᱞᱟᱣ ᱦᱩᱭᱩᱜ ᱠᱟᱱᱟ᱾ ᱛᱚ ᱢᱤᱫᱴᱮᱱ ᱜᱟᱛᱮᱭᱟᱜ ᱩᱱᱤ ᱪᱮᱫ ᱠᱚ ᱠᱤᱨᱤᱧ ᱞᱟᱹᱜᱤᱫ, ᱛᱚ ᱚᱱᱟ ᱪᱤᱠᱟᱹ ᱵᱟᱡᱟᱨ ᱥᱮᱱ ᱦᱩᱭᱩᱜ ᱠᱟᱱᱟ᱾ ᱛᱚ ᱠᱟᱹᱴᱤᱡ ᱥᱟᱺᱜᱤᱧ ᱫᱷᱟᱨᱟ ᱜᱮᱭᱟ ᱵᱟᱡᱟᱨ ᱫᱚ, ᱢᱟᱱᱮ ᱥᱴᱮᱥᱚᱱ ᱯᱟᱨᱚᱢ ᱪᱟᱞᱟᱣ ᱦᱩᱭᱩᱜ ᱠᱟᱱᱟ᱾ ᱟᱨ ᱫᱮᱠᱷᱟᱣ ᱯᱮᱭᱟᱹᱧ ᱪᱮᱫ ᱪᱮᱫ ᱠᱚᱞᱮ ᱠᱤᱨᱤᱧᱮᱜᱼᱟ, ᱪᱮᱫ ᱠᱚ ᱵᱟᱝᱟ᱾ ᱟᱨ ᱪᱚᱞᱚ ᱛᱚᱵᱮ ᱮᱱᱡᱚᱭ ᱛᱟᱵᱚᱱ ᱯᱮ ᱵᱞᱚᱜ ᱵᱷᱤᱰᱤᱭᱳ᱾ ᱛᱚ ᱱᱤᱛᱚᱜ ᱚᱠᱟᱨᱮ ᱡᱟᱦᱟᱸ ᱨᱮ ᱠᱤᱨᱤᱧ ᱦᱩᱭᱩᱜᱼᱟ ᱥᱟᱢᱟᱱ ᱠᱚ, ᱢᱟᱱᱮ ᱜᱟᱛᱮ ᱡᱟᱦᱟᱸ ᱨᱮ ᱠᱤᱨᱤᱧᱟ, ᱛᱚ ᱚᱱᱟ ᱡᱟᱭᱜᱟ ᱦᱮᱡ ᱦᱩᱭ ᱠᱟᱱᱟ᱾ ᱛᱚ ᱚᱱᱟ ᱡᱟᱭᱜᱟ ᱫᱚ ᱦᱩᱭᱩᱜ ᱠᱟᱱᱟ ᱱᱚᱭᱛᱟᱨᱟ ᱨᱚᱵᱤᱱᱫᱨᱚ ᱥᱴᱳᱨ᱾ ᱛᱚ ᱚᱸᱰᱮ ᱢᱟᱱᱮ ᱱᱚᱣᱟ ᱡᱟᱭᱜᱟ ᱨᱮ, ᱢᱟᱱᱮ ᱱᱚᱣᱟ ᱫᱚᱠᱟᱱ ᱨᱮᱫᱚ ᱧᱟᱢᱚᱜᱼᱟ ᱢᱟᱱᱮ ᱦᱟᱛᱮᱨ ᱠᱟᱡᱮᱨ ᱡᱤᱱᱤᱥ, ᱢᱟᱱᱮ ᱡᱟᱦᱟᱱᱟᱜ ᱡᱤᱱᱤᱥ ᱠᱚ, ᱢᱟᱱᱮ ᱟᱯᱱᱟᱨ ᱡᱟᱦᱟᱱᱟᱜ ᱡᱤᱱᱤᱥ ᱠᱚ ᱛᱤ ᱛᱮ ᱵᱮᱱᱟᱣ ᱠᱟᱛᱮᱢ ᱵᱮᱱᱟᱣ ᱫᱟᱲᱮᱭᱟᱜᱼᱟ᱾ ᱢᱟᱱᱮ ᱠᱤ ᱡᱟᱦᱟᱱᱟᱜ ᱚᱲᱟᱜ ᱨᱮᱱᱟᱜ ᱥᱟᱡᱟᱣ ᱨᱮᱱᱟᱜ ᱡᱟᱦᱟᱱᱟᱜ ᱡᱤᱱᱤᱥ ᱠᱚ ᱦᱩᱭᱮᱱ, ᱵᱟᱠᱷᱟᱱ ᱞᱩᱛᱩᱨ ᱨᱮᱱᱟᱜ ᱦᱩᱭᱮᱱ, ᱮᱢᱟᱱ ᱛᱮ ᱟᱹᱰᱤ ᱜᱟᱱ, ᱢᱟᱱᱮ ᱟᱹᱰᱤ ᱵᱷᱮᱜᱟᱨ ᱨᱚᱠᱚᱢᱟᱜ ᱱᱚᱰᱮ ᱧᱟᱢᱚᱜᱼᱟ᱾ ᱛᱚ ᱱᱚᱣᱟ ᱫᱚ ᱱᱚᱭᱛᱟᱨᱟ, ᱟᱨ ᱱᱚᱣᱟ ᱫᱚ ᱟᱹᱰᱤ ᱠᱚᱢ ᱦᱚᱲ ᱜᱮᱠᱚ ᱵᱟᱲᱟᱭᱟ᱾ ᱡᱟᱦᱟᱸᱭ ᱠᱚ ᱱᱚᱣᱟ ᱪᱮᱛᱟᱱ ᱨᱮ ᱠᱟᱹᱢᱤᱭᱮᱫ ᱠᱚ, ᱢᱟᱱᱮ ᱠᱟᱹᱢᱤ ᱵᱟᱲᱟᱭᱟᱠᱚ, ᱩᱱᱠᱩ ᱠᱚ ᱵᱟᱰᱟᱭᱟ᱾ ᱟᱨ ᱡᱟᱦᱟᱸᱭ ᱠᱚ ᱠᱟᱹᱢᱤ ᱥᱟᱱᱟ ᱠᱚᱣᱟ ᱠᱤ ᱟᱯᱮ ᱦᱟᱯᱮᱱ ᱫᱤᱱ ᱨᱮᱯᱮ ᱠᱟᱹᱢᱤᱭᱟ, ᱛᱚ ᱱᱚᱰᱮ ᱡᱟᱦᱟᱸᱭ ᱯᱮ ᱵᱳᱞᱯᱩᱨ ᱨᱮᱯᱮ ᱛᱟᱦᱮᱱᱟ, ᱛᱚ ᱱᱚᱣᱟ ᱫᱚᱠᱟᱱ ᱦᱤᱡᱩᱜ ᱯᱮ᱾ ᱛᱚ ᱱᱚᱣᱟ ᱫᱚ ᱥᱴᱮᱥᱚᱱ, ᱢᱟᱱᱮ ᱵᱳᱞᱯᱩᱨ ᱥᱴᱮᱥᱚᱱ ᱠᱷᱚᱱ ᱡᱟᱦᱟᱸ ᱟᱨ ᱢᱤᱫᱴᱟᱝ ᱦᱚᱨ ᱦᱟᱱᱛᱮ ᱥᱮᱱ ᱟᱠᱟᱱᱟ ᱡᱚᱡᱚᱢ ᱯᱟᱥᱴᱟ, ᱛᱚ ᱚᱱᱟ ᱥᱤᱫᱷᱟᱹ ᱦᱮᱡ ᱦᱩᱭᱩᱜᱼᱟ᱾ ᱛᱚ ᱱᱚᱣᱟ ᱫᱚᱠᱟᱱ ᱡᱚᱡᱚᱢ ᱥᱮᱱ ᱨᱮ ᱯᱟᱲᱟᱜᱼᱟ, ᱨᱚᱵᱤᱱᱫᱨᱚ ᱥᱴᱳᱨ ᱢᱮᱱᱛᱮ᱾ ᱛᱚ ᱤᱧ ᱦᱚᱸ ᱯᱳᱭᱞᱳ ᱵᱟᱨ ᱩᱱ ᱡᱚᱠᱷᱚᱱ ᱦᱮᱡ ᱞᱮᱱ ᱛᱟᱦᱮᱱᱟ, ᱫᱤᱭᱮ ᱫᱚᱥᱟᱨ ᱵᱟᱨ ᱫᱚ ᱢᱤᱫᱴᱮᱱ ᱫᱤᱫᱤ ᱥᱟᱞᱟᱜ ᱤᱧ ᱦᱮᱡ ᱞᱮᱱ ᱛᱟᱦᱮᱱᱟ᱾ ᱡᱟᱛᱮ ᱵᱚᱞᱚ ᱟᱠᱟᱱ ᱧᱮᱞ ᱜᱮ ᱪᱮᱫ ᱠᱚᱭ ᱦᱟᱛᱟᱣ ᱮᱫᱟ, ᱛᱚ ᱫᱮᱠᱷᱟᱣ ᱟᱯᱮ ᱠᱟᱹᱱᱟᱹᱧ᱾ ᱛᱚ ᱱᱚᱣᱟ ᱥᱴᱳᱨ, ᱟᱨ ᱦᱟᱱᱛᱮ ᱫᱚ ᱨᱮᱞᱣᱮ ᱥᱴᱮᱥᱚᱱ, ᱨᱮᱞᱣᱮ ᱥᱴᱮᱥᱚᱱ ᱠᱷᱚᱱ ᱡᱟᱦᱟᱸ ᱡᱚᱡᱚᱢ ᱯᱟᱥᱴᱟ ᱦᱚᱨ ᱦᱮᱡ ᱠᱟᱱᱟ, ᱚᱱᱠᱟᱛᱮ ᱦᱮᱡ ᱦᱩᱭᱩᱜᱼᱟ᱾ ᱛᱚ ᱦᱟᱱᱛᱮ ᱫᱚ ᱯᱟᱞᱮ ᱪᱟᱞᱟᱣ ᱠᱟᱱᱟ, ᱵᱟᱹᱧ ᱵᱟᱰᱟᱭ, ᱵᱟᱹᱧ ᱞᱟᱹᱭ ᱫᱟᱲᱮ ᱠᱮᱭᱟ᱾ ᱡᱟᱭᱦᱳᱠ, ᱛᱚ ᱱᱚᱣᱟ ᱫᱚᱠᱟᱱ ᱱᱚᱰᱮ ᱢᱮᱱᱟᱜᱼᱟ, ᱛᱚ ᱱᱚᱰᱮ ᱠᱷᱚᱱ ᱯᱮ ᱦᱟᱛᱟᱣ ᱫᱟᱲᱮᱭᱟᱜᱼᱟ᱾ ᱯᱨᱟᱭ ᱡᱚᱛᱚ ᱞᱮᱠᱟᱱ ᱠᱚ ᱧᱟᱢᱚᱜᱼᱟ᱾ ᱟᱨ ᱱᱚᱰᱮ ᱫᱚ ᱟᱹᱰᱤᱜᱟᱱ ᱡᱟᱦᱟᱸᱭ ᱠᱚᱠᱚ ᱠᱟᱹᱢᱤ, ᱢᱟᱱᱮ ᱡᱟᱦᱟᱸᱭ ᱠᱚ ᱛᱤ ᱛᱮ ᱵᱮᱱᱟᱣ ᱡᱟᱦᱟᱸ ᱡᱤᱱᱤᱥ ᱠᱚ ᱵᱮᱱᱟᱣ, ᱱᱚᱰᱮ ᱠᱚ ᱦᱤᱡᱩᱜ ᱠᱟᱱᱟ ᱠᱚ, ᱠᱤᱨᱤᱧ ᱤᱫᱤᱭᱮᱫᱼᱟ ᱠᱚ᱾ ᱟᱨ ᱧᱮᱞ ᱠᱚᱯᱮ ᱱᱚᱰᱮ ᱟᱭᱳ ᱞᱮᱠᱟᱱ ᱦᱚᱲ ᱦᱚᱸᱠᱚ ᱦᱤᱡᱩᱜ ᱠᱟᱱ ᱜᱮᱭᱟ᱾ ᱛᱚ ᱩᱱᱠᱩ ᱢᱟ ᱫᱩᱲᱩᱵ ᱫᱩᱲᱩᱵ ᱡᱟᱦᱟᱱᱟᱜ ᱠᱚᱠᱚ ᱵᱮᱱᱟᱣᱟ ᱚᱲᱟᱜ ᱨᱮ᱾ ᱛᱚ ᱚᱱᱠᱟᱜᱮ ᱱᱚᱰᱮ᱾ ᱟᱨ ᱤᱧᱟᱹᱜ ᱟᱣᱟᱡᱽ ᱪᱮᱫ ᱞᱮᱠᱟ ᱟᱸᱡᱚᱢᱚᱜ ᱠᱟᱱᱟ ᱥᱮ ᱵᱟᱹᱧ ᱵᱟᱲᱟᱭ ᱫᱟᱲᱮᱭᱟᱜ ᱠᱟᱱᱟ᱾ ᱛᱚ ᱤᱧ ᱢᱟᱧ ᱥᱩᱴ ᱮᱫᱟ, ᱢᱟᱱᱮ ᱵᱷᱤᱰᱤᱭᱳᱧ ᱛᱩᱞᱟᱹᱣᱮᱫᱼᱟ᱾ ᱛᱚ ᱜᱟᱹᱰᱤ ᱠᱚ ᱚᱱᱛᱮ ᱟᱸᱡᱚᱢᱚᱜ ᱠᱟᱱᱟ, ᱚᱱᱟ ᱛᱮ ᱯᱟᱞᱮ ᱤᱧᱟᱹᱜ ᱨᱚᱲ ᱯᱩᱥᱴᱟᱹᱣ ᱵᱟᱝ ᱟᱸᱡᱚᱢᱚᱜᱼᱟ᱾ ᱪᱚᱞᱚ ᱴᱷᱤᱠ ᱜᱮᱭᱟ᱾ ᱚᱱᱟ ᱫᱚ ᱵᱷᱤᱰᱤᱭᱳ ᱮᱰᱤᱴᱤᱝ ᱥᱚᱢᱚᱭ ᱵᱟᱲᱟᱭ ᱫᱟᱲᱮᱭᱟᱜ ᱟᱹᱧ ᱪᱮᱫ ᱞᱮᱠᱟ ᱟᱸᱡᱚᱢᱚᱜ ᱠᱟᱱᱟ ᱵᱟᱝ ᱟᱸᱡᱚᱢᱚᱜ ᱠᱟᱱᱟ᱾ ᱛᱚ ᱴᱷᱤᱠ ᱜᱮᱭᱟ, ᱛᱚᱵᱮ ᱪᱚᱞᱚ ᱵᱚᱱ ᱪᱟᱞᱟᱣ ᱞᱮᱱ ᱜᱮ᱾ ᱪᱮᱫ ᱦᱟᱛᱟᱣ ᱮᱫᱟᱭ, ᱛᱚ ᱯᱟᱨᱚᱢ ᱞᱮᱱ ᱜᱮ ᱱᱤᱛᱚᱜ ᱫᱚ᱾ ᱟᱨ ᱢᱟᱱᱮ ᱦᱚᱨ ᱢᱟ ᱦᱩᱰᱤᱧ ᱦᱩᱰᱤᱧ ᱜᱮᱭᱟ, ᱱᱤᱱ ᱢᱟᱨᱟᱝ ᱦᱚᱨ ᱜᱮᱭᱟ, ᱮᱱᱛᱮ ᱨᱮᱦᱚᱸ ᱟᱹᱰᱤ ᱥᱯᱤᱰ ᱛᱮᱠᱚ ᱞᱟᱜᱟᱭᱮᱫᱼᱟ᱾ ᱛᱚ ᱪᱟᱞᱟᱣ ᱦᱩᱭᱩᱜᱼᱟ᱾ ᱱᱚᱰᱮ ᱧᱮᱞ ᱯᱮ, ᱱᱚᱰᱮ ᱡᱟᱞᱟᱢ ᱦᱚᱸ ᱧᱟᱢᱚᱜ ᱠᱟᱱ ᱜᱮᱭᱟ᱾ ᱚᱱᱟ ᱫᱚ ᱦᱟᱹᱠᱩ ᱡᱟᱞᱟᱢ ᱠᱟᱱᱟ᱾ ᱪᱮᱫ ᱮᱢ ᱦᱟᱛᱟᱣ ᱠᱮᱫᱟ? ᱱᱩᱠᱤᱱ ᱱᱚᱣᱟ ᱠᱤᱱ ᱦᱟᱛᱟᱣ ᱮᱫᱟ᱾ ᱟᱫᱚ ᱚᱲᱟᱜ ᱨᱮᱠᱤᱱ ᱵᱮᱱᱟᱣᱟ, ᱟᱨ ᱠᱤᱱ ᱵᱷᱮᱡᱟᱧᱟ᱾ ᱵᱷᱮᱡᱟᱧᱟ ᱵᱤᱱ ᱥᱮ ᱵᱟᱝ? ᱚᱸᱰᱮ ᱵᱤᱱ ᱞᱟᱹᱭ ᱠᱟᱫᱟ ᱛᱚ ᱵᱷᱮᱡᱟ᱾ ᱚᱱᱟ ᱛᱚᱨᱟ ᱥᱟᱵ ᱦᱚᱪᱚ ᱠᱟᱫᱤᱧᱟ ᱠᱤ, ᱡᱩᱫᱤ ᱯᱷᱨᱤ ᱛᱮ ᱡᱩᱫᱤ ᱵᱟᱹᱵᱤᱱ ᱮᱢᱟᱹᱧ ᱠᱷᱟᱱ᱾ ᱦᱟᱱᱮ ᱢᱟᱞᱟ ᱠᱚ ᱵᱮᱱᱟᱣ ᱞᱮᱱᱟ, ᱚᱱᱟ ᱡᱚᱛᱚ ᱞᱮᱠᱟᱱ ᱡᱚᱛᱚ ᱠᱟᱞᱟᱨ ᱨᱮ ᱢᱮᱱᱟᱜᱼᱟ᱾ ᱟᱨ ᱱᱚᱛᱮ ᱤᱭᱟᱨᱨᱤᱝᱥ ᱠᱚ ᱵᱮᱱᱟᱣ ᱵᱟᱠᱷᱨᱟ ᱢᱮᱱᱟᱜᱼᱟ᱾ ᱤᱭᱟᱨᱨᱤᱝᱥ ᱫᱚ ᱵᱟᱝᱟ, ᱢᱟᱞᱟ ᱠᱚ ᱵᱮᱱᱟᱣ ᱵᱟᱠᱷᱨᱟ᱾ ᱚᱱᱟ ᱛᱚᱨᱟ ᱩᱞ ᱠᱚ, ᱩᱞ ᱠᱚ ᱛᱤᱱᱟᱹᱜ ᱩᱞ ᱥᱩᱛᱟᱹᱢ ᱠᱚ ᱚᱱᱟ ᱪᱮᱛᱟᱱ ᱨᱮᱠᱚ ᱫᱚᱦᱚ ᱟᱠᱟᱫᱼᱟ᱾ ᱤᱧ ᱢᱟ ᱫᱚᱢᱮ ᱥᱤᱜᱤᱞ ᱜᱚᱜ ᱜᱮ ᱥᱤᱜᱤᱞ᱾ ᱵᱟᱡᱟᱨ ᱥᱮᱴᱮᱨ ᱦᱩᱭ ᱠᱟᱱᱟ, ᱟᱫᱚ ᱱᱟᱥᱮᱱᱟᱜ ᱠᱟᱹᱴᱤᱡ ᱯᱮᱴ ᱯᱩᱡᱟᱹᱭᱟᱞᱮ, ᱵᱟᱠᱷᱟᱱ ᱫᱚ ᱥᱚᱯᱤᱝ ᱨᱮᱱᱟᱜ ᱤᱱᱴᱟᱨᱮᱥᱴ ᱵᱟᱝ ᱦᱤᱡᱩᱜᱼᱟ᱾ ᱚᱱᱟ ᱪᱤᱠᱟᱹᱛᱮ ᱠᱟᱹᱴᱤᱡ ᱪᱟᱞᱟᱜ ᱠᱟᱱᱟᱞᱮ ᱡᱚᱡᱚᱢ᱾ ᱱᱚᱰᱮ ᱡᱚᱢ ᱦᱩᱭᱩᱜᱼᱟ ᱯᱷᱩᱪᱠᱟ᱾ ᱚᱱᱟ ᱫᱚ ᱵᱟᱝ ᱫᱚᱦᱚ ᱨᱮᱫᱚ ᱜᱟᱱᱚᱜ ᱜᱮᱭᱟ ᱛᱚ? ᱥᱚᱯᱤᱝ ᱢᱚᱞ ᱨᱮ ᱚᱱᱠᱟ ᱞᱮᱠᱟ ᱠᱚ ᱞᱚᱠ ᱠᱮᱫ ᱛᱤᱧᱟᱹ ᱡᱮ ᱜᱚᱜ ᱦᱚᱸ ᱵᱟᱹᱧ ᱫᱟᱲᱮᱭᱟᱜᱼᱟ ᱥᱮ ᱢᱟᱱᱮ ᱥᱟᱵ ᱦᱚᱸ ᱵᱟᱹᱧ ᱫᱟᱲᱮᱭᱟᱜᱼᱟ᱾ ᱛᱚ ᱵᱮᱜᱽ ᱫᱚ ᱪᱮᱫ, ᱜᱚᱜ ᱞᱮᱠᱷᱟᱱ ᱜᱮ ᱴᱷᱤᱠ ᱜᱮ ᱢᱟᱱᱮ ᱠᱚᱢᱯᱷᱚᱨᱴᱮᱵᱚᱞ ᱫᱷᱟᱨᱟᱢ ᱵᱩᱡᱷᱟᱹᱣᱟ᱾ ᱟᱫᱚ ᱚᱱᱟᱜᱮ ᱩᱱᱠᱩ ᱠᱚ ᱪᱷᱟᱰᱟᱣᱮᱫᱼᱟ, ᱚᱱᱟ ᱠᱚ ᱚᱪᱚᱜᱮᱫᱼᱟ ᱠᱚ᱾ ᱟᱨ ᱩᱱᱟᱹᱜ ᱴᱟᱭᱤᱴ ᱮ ᱚᱸᱰᱮ ᱞᱚᱠ ᱞᱮᱫ ᱛᱟᱦᱮᱱᱟ, ᱚᱪᱚᱜ ᱦᱚᱸ ᱵᱟᱝ᱾ ᱟᱫᱚ ᱱᱤᱛᱚᱜ ᱡᱟᱭᱦᱳᱠ ᱚᱪᱚᱜ ᱮᱱᱟ ᱚᱱᱟ ᱯᱟᱧᱪᱤᱝ ᱛᱮ᱾ ᱟᱨ ᱢᱮᱛᱟᱣ ᱠᱟᱹᱱᱟᱹᱧ ᱡᱮ ᱱᱚᱝᱠᱟ ᱱᱚᱝᱠᱟ ᱞᱚᱠ ᱠᱟᱜ ᱯᱮ᱾ ᱛᱚ ᱪᱚᱞᱚ ᱴᱷᱤᱠ ᱜᱮᱭᱟ᱾ ᱟᱨ ᱱᱚᱣᱟ ᱫᱚ ᱠᱚᱥᱢᱟ ᱵᱟᱡᱟᱨ ᱞᱮ ᱦᱮᱡ ᱟᱠᱟᱱᱟ, ᱵᱳᱞᱯᱩᱨ ᱨᱮᱱᱟᱜ ᱠᱚᱥᱢᱟ ᱵᱟᱡᱟᱨ᱾ ᱛᱚ ᱧᱮᱞ ᱛᱟᱵᱚᱱ ᱯᱮ᱾ ᱵᱮᱥ᱾ ᱟᱨ ᱱᱚᱝᱠᱟᱱᱟᱜ ᱴᱤᱯᱷᱤᱱ ᱟᱞᱮ ᱩᱱᱟᱹᱜ ᱞᱮ ᱦᱟᱛᱟᱣ ᱠᱟᱜᱼᱟ ᱥᱮ᱾ ᱚᱯᱷᱟᱨ ᱛᱟᱦᱮᱸ ᱞᱮᱠᱷᱟᱱ ᱪᱮᱫᱟᱜ ᱞᱮ ᱟᱲᱟᱜᱟ? ᱵᱟᱞᱮ ᱟᱲᱟᱜᱟ᱾ ᱚᱯᱷᱟᱨ ᱢᱮᱱᱟᱜ ᱨᱮ ᱦᱟᱛᱟᱣ ᱠᱟᱜ ᱢᱮ᱾ ᱦᱮᱸ, ᱱᱤᱛᱚᱜ ᱫᱚ ᱚᱯᱷᱟᱨ ᱵᱟᱹᱱᱩᱜ ᱟᱱᱟ᱾ ᱟᱨ ᱤᱧ ᱫᱚ ᱢᱟᱥᱠ ᱵᱟᱹᱧ ᱞᱟᱜᱟᱣ ᱠᱟᱜᱼᱟ᱾ ᱥᱚᱯᱤᱝ ᱢᱚᱞ ᱨᱮ ᱵᱤᱥᱛᱤ ᱵᱟᱹᱧ ᱫᱮᱠᱷᱟᱣ ᱞᱮᱫᱟ, ᱟᱨ ᱡᱟᱦᱟᱸ ᱢᱟᱱᱮ ᱠᱚ ᱧᱟᱢᱚᱜᱼᱟ, ᱚᱱᱟ ᱠᱚᱜᱮ ᱧᱟᱢᱚᱜ ᱠᱟᱱ ᱛᱟᱦᱮᱱᱟ, ᱰᱨᱮᱥ ᱠᱚ, ᱵᱮᱜᱽ ᱠᱚ, ᱤᱱᱟᱹ ᱠᱚᱜᱮ, ᱥᱟᱹᱲᱤ ᱠᱚ᱾ ᱛᱚ ᱱᱟᱥᱮᱱᱟᱜ ᱢᱟᱥᱛᱤ ᱵᱟᱲᱟ ᱧᱚᱜ ᱠᱮᱜᱼᱟ ᱞᱮ, ᱤᱱᱟᱹ ᱯᱚᱨᱮ ᱨᱩᱢ ᱛᱮᱞᱮ ᱨᱩᱣᱟᱹᱲ ᱮᱱᱟᱞᱮ ᱟᱨ ᱵᱤᱥᱛᱤ ᱵᱟᱹᱧ ᱥᱩᱴ ᱞᱮᱫᱟ᱾ ᱟᱨ ᱨᱩᱣᱟᱹᱲ ᱡᱚᱠᱷᱚᱱ ᱤᱧᱟᱹᱜ ᱵᱮᱜᱽ ᱤᱧ ᱥᱤᱞᱟᱹᱭ ᱛᱚᱨᱟ ᱠᱮᱜᱼᱟ᱾ ᱛᱚ ᱵᱮᱜᱽ ᱥᱤᱞᱟᱹᱭ ᱵᱟᱞᱟ ᱦᱚᱸ ᱪᱤᱱᱦᱟᱹᱣ ᱞᱤᱫᱤᱧ ᱛᱟᱦᱮᱱᱟ, ᱛᱚ ᱵᱩᱜᱤ ᱵᱟᱹᱲᱤᱡ ᱠᱚ ᱠᱩᱞᱤ ᱠᱤᱫᱤᱧᱟ, ᱛᱚ ᱨᱟᱹᱥᱠᱟᱹ ᱠᱚ ᱵᱩᱡᱷᱟᱹᱣ ᱠᱤᱫᱤᱧ᱾ ᱛᱚ ᱴᱷᱤᱠ ᱜᱮᱭᱟ, ᱛᱚᱵᱮ ᱵᱷᱤᱰᱤᱭᱳ ᱫᱚ ᱱᱤᱝᱠᱟᱹ ᱜᱮ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴᱥ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ ᱵᱮᱞ ᱵᱟᱴᱚᱱ ᱚᱛᱟ ᱠᱟᱛᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ᱾